ᱯᱷᱨᱮᱱᱰ, ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱛᱟᱨᱟᱝ ᱠᱟᱹᱣᱨᱟᱹ ᱟᱲᱟᱜ, ᱛᱮᱦᱮᱧ ᱫᱚ ᱠᱟᱹᱣᱨᱟᱹ ᱟᱲᱟᱜ ᱩᱛᱩ ᱠᱟᱛᱮᱧ ᱫᱮᱠᱷᱟᱣ ᱟᱵᱚᱱᱟ᱾ ᱚᱱᱟ ᱫᱚ ᱵᱟᱲᱜᱮ ᱨᱮᱱᱟᱜ ᱴᱟᱴᱠᱟ ᱥᱤᱫ ᱟᱲᱟᱜ ᱠᱟᱱᱟ᱾ ᱛᱚ ᱢᱚᱱᱮ ᱠᱮᱜᱼᱟᱹᱧ ᱪᱚᱞᱚ ᱟᱯᱮ ᱥᱟᱝ ᱛᱮᱦᱮᱧ ᱫᱚ ᱠᱟᱹᱣᱨᱟᱹ ᱟᱲᱟᱜ ᱤᱧ ᱥᱮᱭᱟᱨ ᱞᱮᱜᱮ᱾ ᱟᱨ ᱵᱟᱲᱜᱮ ᱨᱮᱱᱟᱜ ᱴᱟᱴᱠᱟ ᱥᱤᱫ ᱟᱲᱟᱜ ᱫᱚ ᱫᱚᱢᱮ ᱜᱮ ᱥᱤᱵᱤᱞᱟ᱾ ᱡᱟᱦᱟᱸ ᱜᱚᱥᱚ ᱠᱚᱜᱼᱟ ᱚᱱᱟ ᱫᱚ ᱩᱱᱟᱹᱜ ᱴᱟ ᱵᱟᱝ ᱥᱤᱵᱤᱞ ᱜᱮᱭᱟ᱾ ᱟᱨ ᱱᱚᱣᱟ ᱫᱚ ᱴᱟᱴᱠᱟ ᱥᱤᱫ ᱟᱲᱟᱜ ᱠᱟᱱᱟ ᱟᱨ ᱫᱚᱢᱮ ᱜᱮ ᱥᱤᱵᱤᱞᱟ ᱵᱟᱥᱠᱮ ᱫᱟᱠᱟ ᱠᱤᱝᱵᱟ ᱞᱚᱞᱚ ᱫᱟᱠᱟ ᱥᱟᱝ᱾ ᱟᱨ ᱱᱚᱜᱼᱚᱭ ᱛᱟᱨᱟᱝ ᱵᱟᱨᱭᱟ ᱯᱮᱭᱟ ᱠᱟᱛᱮ ᱵᱟᱪᱷᱟᱣ ᱦᱩᱭᱩᱜ ᱠᱟᱱᱟ, ᱡᱟᱛᱮ ᱛᱤᱡᱩ ᱢᱤᱡᱩ ᱠᱚ ᱛᱟᱦᱮᱱ ᱠᱷᱟᱹᱛᱤᱨ ᱛᱮ᱾ ᱛᱚ ᱱᱚᱣᱟ ᱵᱟᱪᱷᱟᱣ ᱦᱩᱭᱩᱜ ᱠᱟᱱᱟ᱾ ᱟᱨ ᱟᱹᱰᱤ ᱥᱚᱦᱚᱡ ᱨᱮᱥᱤᱯᱤ ᱠᱟᱱᱟ, ᱪᱮᱫ ᱦᱚᱸ ᱵᱟᱝ ᱞᱟᱜᱟᱜᱼᱟ᱾ ᱢᱤᱫ ᱰᱚᱸᱰᱮᱠ ᱠᱷᱟᱱ ᱜᱮ ᱯᱩᱨᱟᱹ ᱨᱮᱰᱤ ᱩᱛᱟᱹᱨᱚᱜ ᱜᱮᱭᱟ ᱱᱚᱣᱟ ᱩᱛᱩ ᱫᱚ, ᱱᱚᱣᱟ ᱠᱟᱹᱣᱨᱟᱹ ᱟᱲᱟᱜ ᱩᱛᱩ ᱫᱚ᱾ ᱛᱚ ᱚᱵᱚᱥᱥᱳᱭ ᱢᱤᱫ ᱫᱷᱟᱣ ᱵᱚᱱ ᱴᱨᱟᱭ ᱢᱟ, ᱡᱟᱦᱟᱸᱭ ᱠᱚᱴᱷᱮᱱ ᱠᱟᱹᱣᱨᱟᱹ ᱟᱲᱟᱜ ᱧᱟᱢᱚᱜ ᱜᱮᱭᱟ, ᱢᱟᱱᱮ ᱡᱟᱦᱟᱸᱭ ᱠᱚᱴᱷᱮᱱ ᱢᱮᱱᱟᱜᱼᱟ ᱵᱟᱲᱜᱮ ᱠᱚᱨᱮ ᱠᱟᱹᱣᱨᱟᱹ ᱟᱲᱟᱜ᱾ ᱟᱨ ᱱᱚᱜᱼᱚᱭ ᱛᱟᱨᱟᱝ ᱠᱚᱲᱦᱟ ᱨᱮ ᱦᱚᱯᱚᱱ ᱴᱟᱹᱴᱭᱟᱹ ᱛᱮ ᱵᱟᱨ ᱴᱟᱹᱴᱭᱟᱹ ᱫᱟᱜ ᱤᱧ ᱫᱩᱞ ᱟᱠᱟᱫᱼᱟ, ᱚᱱᱟ ᱨᱮᱜᱮ ᱡᱷᱚᱛᱚ ᱠᱟᱹᱣᱨᱟᱹ ᱟᱲᱟᱜ ᱟᱹᱨᱩᱵ ᱯᱷᱟᱨᱪᱟ ᱠᱟᱛᱮ ᱤᱧ ᱠᱷᱟᱸᱡᱚᱭᱟ᱾ ᱠᱷᱟᱸᱡᱚ ᱠᱟᱛᱮ ᱱᱚᱣᱟ ᱨᱮᱜᱮ ᱠᱟᱹᱡ ᱵᱩᱞᱩᱝ ᱤᱧ ᱮᱢᱟᱜᱼᱟ᱾ ᱟᱨ ᱵᱟᱨᱭᱟ ᱜᱟᱱ ᱵᱮᱨᱮᱞ ᱢᱟᱹᱨᱤᱪ ᱤᱧ ᱜᱮᱫᱟᱜᱼᱟ᱾ ᱚᱱᱟ ᱦᱚᱸᱧ ᱠᱷᱟᱸᱡᱚᱭᱟ᱾ ᱠᱷᱟᱸᱡᱚ ᱠᱟᱛᱮ ᱠᱟᱹᱡ ᱜᱷᱟᱱᱴᱟᱣ ᱦᱩᱭᱩᱜᱼᱟ, ᱡᱟᱛᱮ ᱵᱩᱞᱩᱝ ᱢᱟᱹᱨᱤᱪ ᱯᱩᱨᱟᱹᱴᱟ ᱧᱟᱢᱟᱜ ᱢᱟᱭ ᱯᱩᱨᱟᱹᱴᱟ ᱟᱲᱟᱜ ᱨᱮ᱾ ᱟᱨ ᱫᱚᱢᱮ ᱴᱮᱥᱴᱤ ᱜᱮᱭᱟ ᱱᱚᱣᱟ ᱟᱲᱟᱜ ᱫᱚ, ᱫᱚᱢᱮ ᱜᱮ ᱥᱤᱵᱤᱞᱟ᱾ ᱠᱟᱹᱡ ᱴᱚᱠ ᱴᱚᱠ ᱵᱩᱡᱷᱟᱹᱜᱼᱟ, ᱠᱤᱱᱛᱩ ᱫᱚᱢᱮ ᱜᱮ ᱟᱹᱰᱤ ᱟᱹᱰᱤ ᱪᱚᱨᱚᱠ ᱜᱮ ᱵᱩᱡᱷᱟᱹᱜ ᱜᱮᱭᱟ, ᱢᱚᱪᱟ ᱠᱚ ᱮᱠᱫᱚᱢ ᱯᱷᱟᱨᱪᱟ ᱯᱷᱟᱹᱨᱪᱤ ᱜᱮ᱾ ᱛᱚ ᱚᱵᱚᱥᱥᱳᱭ ᱢᱤᱫ ᱫᱷᱟᱣ ᱴᱨᱟᱭᱟᱵᱚᱱ, ᱡᱟᱦᱟᱸᱭ ᱠᱚᱴᱷᱮᱱ ᱢᱮᱱᱟᱜᱼᱟ ᱠᱟᱹᱣᱨᱟᱹ ᱟᱲᱟᱜ, ᱚᱱᱟ ᱫᱚ ᱠᱷᱩᱵ ᱠᱚᱢ ᱜᱮ ᱧᱟᱢᱚᱜ ᱜᱮᱭᱟ᱾ ᱠᱟᱹᱡ ᱛᱮᱱᱟᱜ ᱦᱩᱭᱩᱜᱼᱟ, ᱡᱟᱛᱮ ᱵᱷᱟᱜᱮ ᱴᱷᱤᱠ ᱤᱥᱤᱱᱚᱜ ᱞᱟᱹᱜᱤᱫ ᱛᱮ᱾ ᱛᱚ ᱛᱮᱱᱤᱧ ᱥᱟᱦᱟ ᱠᱮᱜᱼᱟ, ᱱᱚᱜᱼᱚᱭ ᱛᱟᱨᱟᱝ ᱠᱟᱹᱡ ᱤᱧ ᱜᱷᱟᱱᱴᱟᱣᱟᱜ ᱠᱟᱱᱟ᱾ ᱫᱟᱜ ᱦᱚᱸ ᱢᱮᱱᱟᱜᱼᱟ ᱟᱨ ᱵᱷᱟᱜᱮ ᱴᱷᱤᱠ ᱟᱹᱣᱨᱤ ᱤᱥᱤᱱ ᱥᱟᱹᱛᱟᱹᱜᱼᱟ ᱱᱤᱛ ᱦᱚᱸ᱾ ᱛᱚ ᱱᱟᱥᱮᱱᱟᱜ ᱵᱚᱱ ᱜᱷᱟᱱᱴᱟ ᱧᱚᱜᱟᱜᱼᱟ, ᱡᱟᱛᱮ ᱯᱩᱨᱟᱹᱯᱩᱨᱤ ᱤᱥᱤᱱᱚᱜ ᱞᱟᱹᱜᱤᱫ ᱛᱮ᱾ ᱟᱨ ᱱᱚᱣᱟ ᱠᱟᱹᱣᱨᱟᱹ ᱟᱲᱟᱜ ᱫᱚ ᱱᱟᱥᱮᱱᱟᱜ ᱞᱚᱯᱚᱨ ᱞᱚᱯᱚᱨ ᱜᱮᱵᱚᱱ ᱟᱬᱜᱚᱭᱟ᱾ ᱛᱚ ᱛᱚ ᱟᱨᱚ ᱤᱥᱤᱱᱚᱜ ᱞᱟᱹᱜᱤᱫ ᱛᱮ ᱠᱟᱹᱡ ᱛᱮᱱᱟᱜ ᱦᱩᱭᱩᱜᱼᱟ ᱟᱨ ᱠᱟᱹᱡ ᱜᱷᱟᱱᱴᱟᱣ ᱦᱩᱭᱩᱜᱼᱟ, ᱡᱟᱛᱮ ᱟᱞᱚ ᱟᱸᱡᱮᱫ ᱜᱚᱫᱚᱜ ᱢᱟ᱾ ᱛᱚ ᱱᱟᱥᱮ ᱱᱟᱥᱮ ᱤᱥᱤᱱᱚᱜ ᱞᱟᱹᱜᱤᱫ ᱛᱮ ᱱᱟᱥᱮ ᱱᱟᱥᱮ ᱠᱟᱹᱡ ᱛᱮᱱᱟᱜ ᱦᱩᱭᱩᱜᱼᱟ ᱟᱨ ᱜᱷᱟᱱᱴᱟᱣ ᱦᱩᱭᱩᱜᱼᱟ᱾ ᱛᱚ ᱱᱚᱜᱼᱚᱭ ᱛᱚᱨᱟᱝ ᱠᱟᱹᱡ ᱤᱧ ᱛᱮᱱ ᱠᱮᱜᱼᱟ᱾ ᱛᱚ ᱱᱚᱜᱼᱚᱭ ᱛᱚᱨᱟᱝ ᱵᱚᱱ ᱧᱮᱞᱮᱫ ᱜᱮᱭᱟ, ᱱᱤᱛ ᱦᱚᱸ ᱫᱟᱜ ᱢᱮᱱᱟᱜ ᱜᱮᱭᱟ᱾ ᱛᱚ ᱱᱟᱥᱮᱱᱟᱜ ᱵᱚᱱ ᱜᱷᱟᱱᱴᱟ ᱧᱚᱜᱟᱜᱼᱟ᱾ ᱵᱟᱨ ᱵᱟᱨ ᱧᱮᱞᱟᱜ ᱦᱩᱭᱩᱜᱼᱟ ᱡᱟᱛᱮ ᱟᱞᱚ ᱟᱸᱡᱮᱫ ᱜᱚᱫᱚᱜ ᱢᱟ᱾ ᱛᱚ ᱚᱱᱟ ᱞᱟᱹᱜᱤᱫ ᱠᱟᱹᱡ ᱧᱮᱞ ᱧᱮᱞᱟᱜ ᱦᱩᱭᱩᱜᱼᱟ᱾ ᱟᱨ 5 ᱢᱤᱱᱤᱴ ᱠᱷᱟᱱ ᱜᱮ ᱛᱮᱦᱮᱧᱟᱜ ᱠᱟᱹᱣᱨᱟᱹ ᱟᱲᱟᱜ ᱩᱛᱩ ᱨᱮᱰᱤᱜᱼᱟ᱾ ᱛᱚ ᱟᱨ ᱢᱤᱫ ᱜᱷᱟᱹᱲᱤᱡ ᱱᱟᱥᱮᱱᱟᱜ ᱛᱮᱱᱟᱜ ᱦᱩᱭᱩᱜᱼᱟ, ᱡᱟᱛᱮ ᱟᱨ ᱠᱟᱹᱡ ᱜᱟᱫᱚᱲᱚᱜ ᱞᱟᱹᱜᱤᱫ ᱛᱮ᱾ ᱛᱚ ᱱᱚᱜᱼᱚᱭ ᱛᱚᱨᱟᱝ ᱯᱩᱨᱟᱹᱯᱩᱨᱤ ᱨᱮᱰᱤᱭᱮᱱᱟ᱾ ᱧᱮᱞ ᱫᱟᱲᱮᱭᱟᱜ ᱠᱟᱱ ᱜᱮᱭᱟ ᱵᱚᱱ ᱡᱮ ᱯᱩᱨᱟᱹᱯᱩᱨᱤ ᱜᱟᱫᱲᱚ ᱟᱠᱟᱱᱟ, ᱟᱹᱰᱤ ᱪᱚᱨᱚᱠ, ᱟᱹᱰᱤ ᱪᱚᱨᱚᱠ ᱞᱚᱯᱚᱲ ᱟᱠᱟᱱᱟ᱾ ᱛᱚ ᱪᱚᱞᱚ ᱵᱚᱱ ᱟᱬᱜᱚ ᱞᱮᱜᱮ ᱱᱤᱛ ᱫᱚ᱾ ᱛᱚ ᱱᱚᱜᱼᱚᱭ ᱛᱚᱨᱟᱝ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱞᱚᱵᱽ ᱜᱮ ᱧᱮᱞᱚᱜ ᱠᱟᱱᱟ ᱠᱟᱹᱣᱨᱟᱹ ᱟᱲᱟᱜ ᱩᱛᱩ᱾ ᱟᱨ ᱱᱚᱜᱼᱚᱭ ᱡᱟᱦᱟᱸ ᱢᱟᱹᱨᱤᱪ ᱵᱚᱱ ᱧᱮᱞ ᱧᱟᱢᱮᱫ ᱫᱚ, ᱱᱚᱣᱟ ᱠᱟᱹᱡ ᱥᱤᱯᱤᱭᱟᱜ ᱠᱷᱟᱱ ᱛᱚ ᱟᱨᱚ ᱴᱮᱥᱴᱤ ᱵᱩᱡᱷᱟᱹᱜᱼᱟ᱾ ᱟᱨ ᱢᱟ ᱛᱟᱦᱞᱮ ᱱᱚᱝᱠᱟ ᱜᱮ ᱩᱛᱩᱭ ᱛᱟᱵᱚᱱ ᱯᱮ ᱟᱹᱰᱤ ᱥᱚᱦᱚᱡᱽ ᱵᱷᱟᱵᱮ᱾ ᱟᱨ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱡᱟᱦᱟᱸᱭ ᱠᱚᱵᱚᱱ ᱱᱟᱣᱟ ᱜᱮᱭᱟ ᱩᱱᱠᱩ ᱦᱚᱸ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱢᱟ ᱛᱟᱦᱞᱮ ᱵᱷᱟᱹᱜᱤ ᱛᱟᱦᱮᱱ ᱛᱟᱵᱚᱱ ᱯᱮ᱾ ᱡᱚᱦᱟᱨ᱾